ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱚᱲᱟᱜ ᱠᱷᱚᱱᱟᱜ ᱫᱚ ᱱᱟᱜ ᱵᱚᱱ ᱦᱮᱡ ᱨᱩᱣᱟᱹᱲ ᱮᱱᱟ ᱵᱟᱡᱟᱨ ᱛᱮ ᱦᱚᱞᱟᱱᱚᱜ᱾ ᱦᱚᱞᱟ ᱫᱚ ᱦᱳᱭ ᱰᱮ ᱨᱮᱵᱚᱱ ᱦᱮᱡ ᱮᱱᱟ, 22 ᱛᱟᱹᱨᱤᱠᱷ, ᱨᱚᱵᱤᱵᱟᱨ ᱦᱚᱞᱟ ᱛᱟᱦᱮᱸ ᱠᱟᱱᱟ᱾ ᱛᱮᱦᱮᱧ ᱫᱚ 23 ᱛᱟᱹᱨᱤᱠᱷ ᱠᱟᱱᱟ ᱱᱟᱜ, ᱱᱚᱜᱼᱚᱭ ᱥᱳᱢᱵᱟᱨ᱾ ᱟᱨ ᱛᱮᱦᱮᱧ, ᱦᱚᱞᱟ ᱢᱟ ᱦᱤᱡᱩᱜ ᱛᱮ ᱟᱹᱭᱩᱵ ᱜᱚᱫ ᱮᱱᱟ ᱵᱚᱱ, ᱛᱚ ᱫᱤᱱ ᱵᱮᱲᱟ ᱵᱚᱱ ᱦᱮᱡ ᱟᱠᱟᱱ ᱠᱷᱟᱱ ᱦᱤᱡᱩᱜ ᱛᱮ ᱟᱹᱭᱩᱵ ᱮᱱᱟ ᱵᱚᱱ᱾ ᱛᱚ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱨᱮ ᱵᱞᱚᱜ ᱮᱛᱚᱦᱚᱵ ᱦᱩᱭᱩᱜ ᱠᱟᱱᱟ᱾ ᱟᱨ ᱱᱚᱛᱮ ᱦᱚᱸ ᱡᱟᱹᱯᱩᱫᱮᱜᱼᱟᱭ ᱯᱩᱨᱟᱹ, ᱛᱚ ᱱᱤᱛᱚᱜ ᱱᱟᱥᱮ ᱯᱷᱟᱫᱟ ᱧᱚᱜ ᱟᱠᱟᱭ᱾ ᱟᱨ ᱱᱤᱛᱚᱜ ᱤᱧ ᱢᱤᱱᱟᱹᱧᱟ ᱵᱟᱞᱠᱚᱱᱤ ᱨᱮ᱾ ᱛᱚ ᱱᱚᱜᱼᱚᱭ ᱡᱟᱹᱞᱤ ᱞᱟᱜᱟᱣ ᱟᱠᱟᱱᱟ, ᱪᱮᱫ ᱞᱮᱠᱟ ᱧᱮᱞᱚᱜ ᱠᱟᱱᱟ, ᱯᱩᱸᱰᱟᱜ ᱚᱡᱽᱨᱟ ᱧᱚᱜ ᱮᱱᱟ᱾ ᱛᱚ ᱡᱟᱹᱞᱤ ᱞᱟᱜᱟᱣ ᱠᱟᱱᱟ ᱢᱮᱱᱛᱮ ᱱᱟᱥᱮ ᱨᱮᱦᱚᱸ ᱱᱚᱣᱟ ᱵᱟᱞᱠᱚᱱᱤ ᱛᱟᱵᱚᱱ ᱥᱮᱯᱴᱤ ᱫᱷᱟᱨᱟ ᱛᱟᱦᱮᱸᱭᱮᱱᱟ, ᱵᱟᱠᱷᱟᱱ ᱯᱩᱨᱟᱹ ᱦᱤᱱᱟᱹᱝ ᱚᱡᱽᱨᱟ ᱠᱚᱜᱼᱟ᱾ ᱱᱚᱝᱠᱟᱛᱮ ᱯᱟᱨᱣᱟ ᱦᱤᱱᱟᱹᱝ ᱠᱤᱱ ᱤᱡ ᱯᱮᱨᱮᱡ ᱠᱮᱭᱟ᱾ ᱛᱚ ᱱᱚᱣᱟ ᱞᱟᱜᱟᱣ ᱟᱠᱟᱱ ᱛᱮ ᱵᱟᱹᱠᱤᱱ ᱵᱚᱞᱚ ᱫᱟᱲᱮᱭᱟᱜ ᱠᱟᱱᱟ᱾ ᱛᱚ ᱥᱟᱯᱷᱟ ᱜᱮᱭᱟ ᱱᱟᱦᱟᱜ, ᱥᱟᱯᱷᱟ ᱜᱮ᱾ ᱱᱚᱜᱼᱚ ᱱᱚᱝᱠᱟ᱾ ᱟᱨ ᱱᱚᱛᱮ ᱫᱟᱜ ᱠᱚ ᱱᱚᱜᱼᱚᱭ ᱡᱟᱴᱟᱥ ᱟᱠᱟᱜᱼᱟᱭ, ᱱᱚᱜᱼᱚ ᱱᱚᱝᱠᱟ ᱢᱮᱱᱟᱜᱼᱟ᱾ ᱟᱨ ᱡᱟᱹᱯᱩᱫ ᱢᱟ ᱯᱩᱨᱟᱹ ᱡᱟᱹᱯᱩᱫᱮᱜᱼᱟᱭ, ᱛᱚ ᱱᱤᱛᱚᱜ ᱱᱚᱜᱼᱚᱭ ᱱᱟᱥᱮ ᱯᱷᱟᱫᱟ ᱧᱚᱜ ᱠᱟᱭ᱾ ᱟᱨ ᱚᱱᱟ ᱫᱚ ᱦᱩᱭᱩᱜ ᱠᱟᱱᱟ ᱯᱟᱨᱥᱚᱞ ᱜᱟᱹᱰᱤ, ᱚᱱᱟᱛᱮ ᱯᱟᱨᱥᱚᱞ ᱠᱚ ᱟᱹᱜᱩ ᱦᱚᱴᱚ ᱠᱟᱫᱟ᱾ ᱩᱱᱤ ᱨᱩᱣᱟᱹᱲ ᱠᱟᱱᱟ᱾ ᱛᱚ ᱦᱚᱞᱟ ᱟᱵᱚ ᱛᱤᱱᱟᱹᱜ ᱜᱟᱱᱤᱧ ᱞᱟᱹᱭ ᱟᱵᱚᱱᱟ, 11ᱴᱟ ᱜᱟᱱ ᱯᱟᱞᱮᱱᱚᱜ, 10:30ᱴᱟ ᱛᱮ ᱥᱴᱮᱥᱚᱱ ᱵᱚᱱ ᱥᱮᱴᱮᱨᱟ᱾ ᱩᱱ ᱡᱚᱠᱷᱚᱱ ᱜᱮ ᱯᱩᱨᱟᱹ ᱡᱟᱹᱯᱩᱫᱮᱫ ᱛᱟᱦᱮᱱ ᱤᱱᱟᱹ ᱢᱟᱲᱟᱝ ᱠᱷᱚᱱᱟᱜ ᱜᱮ᱾ ᱟᱨ ᱦᱤᱡᱩᱜ ᱦᱤᱡᱩᱜ ᱛᱮᱦᱚᱸ, ᱦᱤᱡᱩᱜ ᱦᱤᱡᱩᱜ ᱛᱮ ᱞᱚᱦᱚᱫ, ᱦᱤᱡᱩᱜ ᱦᱤᱡᱩᱜ ᱛᱮ ᱞᱚᱦᱚᱫ, ᱤᱧ ᱢᱟᱱᱮ ᱞᱚᱦᱚᱫ ᱞᱚᱦᱚᱫ ᱛᱮᱵᱚᱱ ᱦᱮᱡ ᱮᱱᱟ᱾ ᱟᱨ ᱛᱮᱦᱮᱧ ᱦᱚᱸ ᱡᱟᱹᱯᱩᱫᱮᱫ ᱜᱮᱭᱟᱭ᱾ ᱯᱟᱹᱪᱷᱞᱟᱹ ᱯᱟᱥᱴᱟ ᱵᱟᱞᱠᱚᱱᱤ ᱨᱮᱫᱚ ᱛᱟᱵᱚᱱ ᱱᱚᱜᱼᱚᱭ ᱴᱩᱠᱩᱡ ᱪᱮᱞᱟᱝ ᱠᱚ ᱩᱢᱩᱞ ᱦᱩᱭ ᱟᱠᱟᱱᱟ᱾ ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱠᱟᱹᱨᱟᱹᱦᱤ ᱱᱚᱜᱼᱚᱭ ᱛᱟᱨᱟᱝ, ᱟᱨ ᱱᱚᱛᱮ ᱨᱮ ᱪᱮᱞᱟᱝ᱾ ᱛᱚ ᱱᱚᱜᱼᱚᱭ ᱪᱮᱫ ᱫᱟᱨᱮ ᱪᱚᱝ ᱱᱚᱣᱟ ᱚᱢᱚᱱ ᱟᱠᱟᱱᱟ, ᱥᱟᱥᱟᱝ ᱥᱟᱠᱟᱢ ᱞᱮᱠᱟ᱾ ᱛᱚ ᱥᱟᱥᱟᱝ ᱥᱟᱠᱟᱢ ᱫᱚ ᱵᱟᱝ ᱠᱟᱱᱟ, ᱥᱟᱥᱟᱝ ᱥᱟᱠᱟᱢ ᱞᱮᱠᱟ ᱥᱟᱠᱟᱢ ᱛᱮᱫ ᱛᱟᱭ ᱫᱚ ᱛᱟᱭ᱾ ᱛᱚ ᱥᱟᱥᱟᱝ ᱫᱚ ᱵᱟᱝ ᱠᱟᱱᱟ, ᱢᱤᱫ ᱫᱷᱟᱣ ᱤᱧ ᱴᱟᱰᱮ ᱞᱮᱫ ᱛᱟᱦᱮᱱᱟ, ᱛᱤᱱᱟᱹᱜ ᱯᱮᱭᱟ ᱚᱢᱚᱱ ᱟᱠᱟᱱᱟ ᱱᱚᱜᱼᱚᱭ᱾ ᱟᱨ ᱟᱞᱳᱵᱮᱨᱟ ᱠᱚ ᱨᱚᱦᱚᱭ ᱦᱩᱭ ᱟᱠᱟᱱᱟ, ᱱᱚᱜᱼᱚᱭ ᱛᱩᱞᱥᱤ ᱫᱟᱨᱮ ᱠᱚ᱾ ᱛᱚ ᱟᱹᱰᱤ ᱪᱮᱦᱨᱟ ᱧᱮᱞᱚᱜ ᱠᱟᱱᱟ᱾ ᱟᱫᱚ ᱥᱟᱥᱟᱝ ᱫᱚ ᱵᱟᱝ ᱠᱟᱱᱟ, ᱪᱮᱫ ᱠᱟᱱ ᱪᱚᱝ᱾ ᱛᱚ ᱵᱟᱰᱟᱭ ᱠᱷᱟᱱ ᱱᱟᱦᱟᱜ ᱯᱮ ᱛᱟᱵᱚᱱ ᱞᱟᱹᱭ ᱯᱮ ᱠᱚᱢᱮᱱᱴᱥ ᱠᱟᱛᱮᱱ, ᱛᱚ ᱪᱮᱫ ᱥᱟᱠᱟᱢ ᱠᱟᱱᱟ ᱱᱚᱣᱟ᱾ ᱟᱨ ᱥᱚ ᱫᱚ ᱥᱟᱥᱟᱝ ᱞᱮᱠᱟ ᱦᱚᱸ ᱵᱟᱭ ᱥᱚ ᱠᱟᱱᱟ, ᱟᱨ ᱞᱟ ᱠᱟᱛᱮᱱ ᱦᱚᱸᱧ ᱧᱮᱞ ᱞᱮᱜᱼᱟ, ᱥᱟᱥᱟᱝ ᱢᱟ ᱦᱩᱱᱟᱹᱝ ᱫᱟ ᱧᱚᱜ ᱠᱚᱜᱼᱟ, ᱛᱚ ᱫᱟ ᱦᱚᱸ ᱵᱟᱭ ᱫᱟᱦᱟ᱾ ᱟᱨ ᱪᱮᱫ ᱥᱟᱠᱟᱢ ᱠᱚ ᱡᱩᱫᱤ ᱱᱚᱝᱠᱟ ᱥᱟᱥᱟᱝ ᱞᱮᱠᱟ ᱧᱮᱞᱚᱜᱼᱟ, ᱛᱚ ᱞᱟᱹᱭ ᱯᱮ ᱛᱟᱵᱚᱱ᱾ ᱟᱨ ᱱᱚᱛᱮ ᱨᱮ ᱱᱩᱠᱩ ᱜᱚᱝᱜᱷᱟᱧ ᱫᱚᱦᱚ ᱟᱠᱟᱫ ᱠᱚᱣᱟ, ᱱᱩᱠᱩ ᱛᱟᱨᱟᱝ ᱟᱹᱰᱤ ᱞᱟᱹᱴᱩ ᱞᱟᱹᱴᱩ ᱜᱮᱭᱟ ᱠᱚ᱾ ᱛᱚ ᱱᱩᱠᱩ ᱜᱮ ᱱᱟᱦᱟᱜ ᱱᱤᱛᱚᱝ ᱩᱛᱩ ᱦᱩᱭᱩᱜᱼᱟ, ᱠᱚᱴᱮᱡ ᱠᱚᱣᱟ ᱵᱚᱱ᱾ ᱟᱨ ᱱᱩᱠᱩ ᱜᱚᱸᱜᱷᱟ ᱜᱮ ᱱᱟᱦᱟᱜ ᱛᱟᱵᱚᱱ ᱱᱤᱛᱚᱝ ᱤᱧ ᱠᱚᱴᱮᱡ ᱠᱚ ᱞᱟᱹᱜᱤᱫᱚᱜ᱾ ᱛᱤᱱᱟᱹᱜ ᱞᱟᱹᱴᱩ ᱞᱟᱹᱴᱩ ᱠᱚ ᱱᱩᱠᱩ᱾ ᱛᱚ ᱱᱩᱠᱩ ᱜᱮ ᱱᱟᱦᱟᱜ ᱠᱚᱴᱮᱡ ᱠᱚ ᱞᱟᱹᱜᱤᱫ ᱤᱧ᱾ ᱟᱨ ᱠᱚᱴᱮᱡ ᱠᱟᱛᱮ ᱦᱚᱸᱠᱚ ᱩᱛᱩ ᱠᱚᱣᱟ, ᱛᱤᱠᱤ ᱠᱟᱛᱮ ᱦᱚᱸ᱾ ᱛᱚ ᱛᱤᱠᱤ ᱠᱚ ᱩᱱᱠᱩ ᱟᱞᱟᱜᱽ ᱠᱚ ᱵᱩᱡᱷᱟᱹᱜᱼᱟ ᱥᱤᱵᱤᱞ, ᱟᱨ ᱠᱚᱴᱮᱡ ᱠᱚ ᱟᱞᱟᱜᱽ ᱠᱚ ᱵᱩᱡᱷᱟᱹᱜᱼᱟ᱾ ᱟᱨ ᱛᱤᱠᱤ ᱠᱚᱫᱚ ᱥᱩᱴᱷᱟᱹ ᱫᱷᱟᱨᱟ ᱠᱚ ᱵᱩᱡᱷᱟᱹᱜᱼᱟ, ᱟᱨ ᱠᱚᱴᱮᱡ ᱠᱚᱫᱚ ᱞᱟᱹᱭᱟᱠᱚ ᱩᱱᱠᱩ ᱠᱷᱚᱱᱟᱜ ᱠᱟᱹᱴᱤᱡ ᱱᱩᱠᱩ ᱫᱚ ᱥᱤᱵᱤᱞ ᱠᱚ ᱵᱩᱡᱷᱟᱹᱜᱼᱟ ᱟᱨ ᱵᱷᱤᱴᱟᱢᱤᱱ ᱦᱚᱸ ᱜᱮ ᱛᱟᱦᱮᱸ ᱧᱚᱜ ᱠᱚᱜᱼᱟ, ᱛᱟᱦᱮᱸ ᱠᱚᱜᱼᱟ, ᱛᱟᱦᱮᱸ ᱧᱚᱜ ᱫᱚ ᱵᱟᱝᱟ, ᱛᱟᱦᱮᱸ ᱠᱚᱜᱼᱟ᱾ ᱛᱚ ᱠᱚᱴᱮᱡ ᱠᱚ ᱞᱟᱹᱜᱤᱫ ᱱᱟᱦᱟᱜ ᱤᱧ, ᱟᱨ ᱱᱚᱜᱼᱚ ᱱᱚᱣᱟ ᱨᱤᱧ ᱫᱚᱦᱚ ᱟᱠᱟᱫ ᱠᱚᱣᱟ ᱟᱪᱪᱷᱟ ᱵᱟᱹᱞᱴᱤ ᱨᱮ᱾ ᱛᱚ ᱱᱩᱠᱩ ᱜᱮ ᱱᱟᱦᱟᱜ ᱠᱚᱴᱮᱡ ᱠᱚ ᱞᱟᱹᱜᱤᱫ ᱤᱧ, ᱟᱨ ᱛᱮᱦᱮᱧ ᱫᱚ ᱜᱚᱸᱜᱷᱟ ᱩᱛᱩ ᱦᱩᱭᱩᱜᱼᱟ᱾ ᱚᱲᱟᱜ ᱨᱮᱢᱟ ᱵᱟᱵᱚᱱ ᱡᱚᱢ ᱱᱟᱹᱣᱟᱹᱭ ᱞᱮᱱᱟ ᱱᱩᱠᱩ ᱜᱚᱸᱜᱷᱟ, ᱛᱚ ᱚᱱᱟ ᱠᱷᱟᱹᱛᱤᱨ ᱱᱟᱦᱟᱜ ᱟᱹᱜᱩ ᱛᱟᱨᱟ ᱦᱩᱭᱮᱱᱟ᱾ ᱟᱨ ᱡᱟᱹᱯᱩᱫ ᱨᱮᱢᱟ ᱦᱟᱹᱠᱩ ᱠᱚᱵᱚᱱ ᱡᱚᱢ ᱠᱮᱫ ᱠᱚᱣᱟ, ᱱᱚᱛᱮ ᱡᱤᱞ ᱠᱚ, ᱛᱚ ᱮᱱᱠᱷᱟᱱ ᱜᱚᱸᱜᱷᱟ ᱡᱚᱢ ᱨᱮᱱᱟᱝ ᱢᱚᱱᱮ ᱵᱟᱭ ᱦᱮᱡ ᱞᱮᱱᱟ᱾ ᱛᱚ ᱛᱤᱱᱟᱹᱜ ᱮᱢ ᱡᱚᱢ ᱠᱚᱣᱟ, ᱱᱚᱛᱮ ᱦᱟᱹᱠᱩᱢ ᱡᱚᱢ ᱠᱚᱣᱟ ᱥᱮ ᱡᱤᱞᱮᱢ ᱡᱚᱢᱟ ᱪᱮ ᱱᱚᱛᱮ ᱜᱚᱸᱜᱷᱟᱢ ᱡᱚᱢ ᱠᱚᱣᱟ? ᱚᱱᱟ ᱠᱷᱟᱹᱛᱤᱨ ᱱᱟᱦᱟᱜ ᱤᱱᱟᱹ ᱡᱟᱹᱯᱩᱫ ᱠᱚᱨᱮ ᱫᱚ ᱦᱟᱹᱠᱩ ᱠᱚᱜᱮ ᱡᱚᱢ ᱵᱟᱲᱟ ᱦᱩᱭᱮᱱᱟ᱾ ᱟᱨ ᱜᱚᱸᱜᱷᱟ ᱢᱟᱵᱚᱱ ᱦᱟᱞᱟᱝ ᱠᱮᱫ ᱠᱚᱜᱮᱭᱟ, ᱛᱚ ᱩᱱᱠᱩ ᱫᱚ ᱟᱹᱜᱩ ᱛᱟᱨᱟ ᱠᱮᱫ ᱠᱚᱣᱟ ᱵᱚᱱ᱾ ᱟᱫᱚ ᱵᱟᱡᱟᱨ ᱡᱟᱭᱜᱟ ᱨᱮᱢᱟ ᱨᱚᱠᱚᱡ ᱜᱚᱸᱜᱷᱟ ᱠᱚᱢᱟ ᱵᱟᱠᱚ ᱧᱟᱢᱚᱜᱼᱟ, ᱛᱚ ᱚᱱᱟ ᱠᱷᱟᱹᱛᱤᱨ ᱱᱟᱦᱟᱜ ᱵᱟᱡᱟᱨ ᱥᱮᱫ ᱤᱫᱤ ᱛᱟᱨᱟ ᱧᱚᱜ ᱠᱚᱣᱟ, ᱮᱱᱠᱷᱟᱱ ᱚᱱᱛᱮ ᱨᱮᱫᱚ ᱡᱚᱢ ᱥᱟᱱᱟᱦᱟ᱾ ᱟᱨ ᱚᱲᱟᱜ ᱨᱮᱢᱟ ᱡᱚᱢ ᱥᱟᱱᱟᱢ ᱨᱮᱦᱚᱸ ᱮᱴᱟᱜᱟᱜ ᱠᱚᱢ ᱩᱛᱩᱭᱟ ᱥᱮ, ᱮᱱᱠᱷᱟᱱ ᱱᱩᱠᱩ ᱩᱛᱩ ᱞᱟᱹᱜᱤᱫ ᱥᱚᱢᱚᱭ ᱠᱚ ᱵᱟᱢ ᱧᱟᱢᱟ᱾ ᱛᱚ ᱚᱱᱟ ᱠᱷᱟᱹᱛᱤᱨ ᱱᱟᱦᱟᱜ ᱱᱚᱜᱼᱚᱭ ᱟᱹᱜᱩ ᱛᱟᱨᱟ ᱦᱩᱭᱮᱱᱟ᱾ ᱛᱚ ᱛᱮᱦᱮᱧ ᱫᱚ ᱱᱟᱦᱟᱜ ᱜᱚᱸᱜᱷᱟ ᱜᱮᱵᱚᱱ ᱩᱛᱩᱭᱮᱫ ᱠᱚᱣᱟ᱾ ᱛᱚ ᱱᱩᱠᱩᱧ ᱠᱚᱴᱮᱡ ᱞᱮᱠᱚ ᱜᱮ ᱛᱟᱵᱚᱱᱤᱧ, ᱟᱹᱰᱤ ᱡᱳᱨ ᱡᱟᱹᱱᱩᱢ ᱠᱚ ᱛᱟᱦᱮᱸ ᱠᱚᱜᱼᱟ᱾ ᱚᱱᱟ ᱠᱚᱴᱮᱡ ᱟᱠᱟᱫ ᱠᱷᱟᱱ ᱪᱚᱠᱟᱜ ᱛᱮᱫ ᱯᱚᱥᱟᱜᱚᱜᱼᱟ ᱥᱮ, ᱮᱱᱠᱷᱟᱱ ᱚᱱᱟ ᱡᱟᱹᱱᱩᱢ ᱠᱚ ᱟᱹᱰᱤ ᱥᱟᱞᱟ ᱯᱟᱲᱟᱜᱼᱟ᱾ ᱛᱚ ᱱᱩᱠᱩ ᱠᱚᱴᱮᱡ ᱧᱚᱜ ᱞᱮᱠᱚ ᱜᱤᱧ᱾ ᱥᱟᱹᱜᱩᱱ ᱥᱮᱛᱟᱜ᱾ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱫᱚᱥᱟᱨ ᱫᱤᱱ ᱠᱟᱱᱟ ᱟᱨ ᱦᱚᱞᱟ ᱢᱟ ᱵᱞᱚᱜ ᱵᱟᱹᱧ ᱠᱚᱢᱯᱞᱤᱴ ᱫᱟᱲᱮᱭᱟᱫ ᱟᱹᱧ᱾ ᱛᱚ ᱫᱟᱠᱟ ᱠᱚ ᱡᱚᱢ ᱵᱟᱲᱟ ᱠᱟᱛᱮᱫ ᱯᱩᱨᱟᱹ ᱡᱟᱹᱯᱩᱫ ᱠᱮᱜᱼᱟᱭ, ᱮᱱᱠᱷᱟᱱ ᱛᱟᱨᱟᱥᱤᱧ ᱵᱮᱲᱟ ᱚᱠᱟ ᱥᱮᱱ ᱦᱚᱸ ᱵᱟᱭ ᱚᱰᱚᱠ ᱦᱚᱪᱚᱣᱟᱫ ᱵᱚᱱᱟ᱾ ᱛᱚ ᱚᱱᱟ ᱠᱷᱟᱹᱛᱤᱨ ᱛᱟᱵᱚᱱ ᱵᱞᱚᱜ ᱦᱚᱸ ᱚᱱᱠᱟ ᱜᱮ ᱤᱱᱟᱹᱜ ᱫᱷᱟᱹᱵᱤᱡ ᱨᱮᱜᱮ ᱛᱟᱦᱮᱸᱭᱮᱱᱟ᱾ ᱛᱚ ᱛᱮᱦᱮᱧ ᱫᱚ ᱱᱚᱜᱼᱚᱭ ᱫᱚᱥᱟᱨ ᱫᱤᱱ ᱠᱟᱱᱟ ᱟᱨ ᱥᱮᱛᱟᱜ ᱥᱮᱛᱟᱜ ᱨᱮ ᱛᱮᱦᱮᱧ ᱫᱚ ᱱᱚᱛᱮ ᱪᱟ ᱞᱚᱞᱚ ᱧᱚᱜ ᱦᱩᱭᱩᱜ ᱠᱟᱱᱟ᱾ ᱟᱹᱰᱤ ᱫᱤᱱ ᱯᱚᱨᱮ ᱪᱟ ᱧᱩ ᱦᱩᱭᱩᱜ ᱠᱟᱱᱟ᱾ ᱱᱚᱰᱮ ᱪᱚᱸᱫᱟ ᱟᱠᱟᱫ ᱟᱹᱧ, ᱪᱟ ᱯᱟᱹᱛᱤ ᱠᱚᱫᱚ ᱟᱹᱣᱨᱤᱧ ᱮᱢᱟ᱾ ᱛᱚ ᱦᱳᱭ, ᱪᱟ ᱧᱩ ᱦᱩᱭᱩᱜ ᱞᱟᱹᱜᱤᱫᱚᱜ᱾ ᱟᱨ ᱢᱟᱫᱟ ᱠᱚ ᱧᱟᱢ ᱠᱤᱫᱤᱧᱟ ᱯᱩᱨᱟᱹ, ᱠᱷᱩᱜ ᱫᱚ ᱵᱟᱝ ᱜᱮ, ᱠᱷᱟᱹᱞᱤ ᱢᱟᱫᱟ ᱥᱩᱢᱩᱝ ᱜᱮ᱾ ᱛᱚ ᱪᱟ ᱠᱚ ᱧᱩ ᱧᱚᱜ ᱞᱮᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ, ᱯᱷᱩᱨᱛᱤ ᱫᱷᱟᱨᱟ, ᱦᱚᱲᱢᱚ ᱠᱚ ᱨᱟᱣᱟᱞ ᱫᱷᱟᱨᱟ᱾ ᱟᱨ ᱢᱩ ᱛᱤᱧ ᱯᱩᱨᱟᱹ ᱛᱮᱯᱮᱫᱚᱜ ᱠᱟᱱᱟ᱾ ᱛᱚ ᱱᱤᱭᱟᱹ ᱠᱚ ᱡᱚᱢ ᱧᱩ ᱵᱟᱲᱟ ᱦᱩᱭ ᱠᱟᱛᱮᱱ ᱟᱨ ᱵᱟᱫ ᱵᱟᱹᱠᱤ ᱠᱟᱹᱢᱤ ᱠᱚ ᱧᱮᱞ ᱦᱩᱭᱩᱜᱼᱟ ᱱᱟᱦᱟᱜ᱾ ᱟᱨ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ, ᱦᱚᱞᱟ ᱠᱷᱚᱱᱟᱜ ᱡᱚᱲᱟᱣ ᱠᱟᱛᱮᱱ ᱢᱮᱱᱟᱜ ᱯᱮᱭᱟ ᱛᱟᱵᱚᱱ᱾ ᱟᱨ ᱧᱮᱞ ᱯᱩᱨᱟᱹᱣ ᱠᱟᱜ ᱯᱮ ᱛᱮᱦᱮᱧᱟᱜ ᱵᱞᱚᱜ ᱪᱮᱫ ᱞᱮᱠᱟ ᱱᱟᱦᱟᱜ ᱯᱮ, ᱦᱳᱭ, ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱱᱚᱛᱮ ᱨᱮ ᱛᱟᱵᱚᱱ ᱱᱚᱜᱼᱚᱭ ᱜᱚᱝᱜᱷᱟ ᱥᱩᱧ ᱮᱦᱚᱵ ᱠᱮᱜᱼᱟ, ᱟᱨ ᱠᱚᱴᱮᱡ ᱠᱚᱧ ᱢᱮᱱᱛᱮ ᱛᱟᱦᱮᱱᱚᱜ, ᱛᱚ ᱦᱟᱥᱟ ᱨᱮ ᱱᱚᱜᱼᱚᱭ ᱱᱚᱣᱟ ᱧᱟᱢᱟᱜ ᱛᱤᱧᱟᱹ ᱠᱷᱤᱱᱴᱤ ᱵᱚᱫᱚᱞ ᱛᱮ, ᱢᱤᱛᱟᱹᱧ ᱠᱟᱱᱟ ᱱᱚᱣᱟ ᱨᱟᱹᱯᱩᱫ ᱜᱮᱭᱟ᱾ ᱟᱫᱚ ᱢᱮᱱᱟ ᱱᱚᱣᱟ ᱛᱮ ᱚᱪᱚᱜ ᱠᱚᱢ, ᱵᱮᱥ ᱠᱚ ᱚᱪᱚᱜᱚᱜᱼᱟ᱾ ᱟᱫᱚ ᱠᱚᱴᱮᱡ ᱜᱤᱧ ᱫᱷᱟᱣ ᱞᱮᱫ ᱛᱟᱦᱮᱱᱚᱜ, ᱟᱫᱚ ᱱᱚᱣᱟ ᱧᱟᱢᱟᱜ ᱛᱤᱧ ᱠᱷᱟᱱ ᱱᱚᱣᱟ ᱛᱮ ᱱᱚᱜᱼᱚᱭ ᱴᱚᱯ ᱥᱩᱭᱮᱫ ᱠᱚᱣᱟᱹᱧ, ᱪᱮᱦᱨᱟ ᱠᱚ ᱦᱩᱥᱩᱜ ᱠᱟᱱᱟ᱾ ᱢᱟᱲᱟᱝ ᱤᱧ ᱢᱮᱱᱮᱫ ᱜᱟᱱ ᱦᱚᱪᱚ ᱠᱚᱣᱟᱹᱧ ᱪᱮ ᱵᱟᱝᱟ, ᱛᱚ ᱱᱚᱜᱼᱚᱭ ᱵᱮᱥ ᱜᱮ ᱚᱰᱚᱠᱚᱜ ᱠᱟᱱᱟ ᱠᱚ ᱱᱩᱠᱩ᱾ ᱟᱨ ᱜᱚᱝᱜᱷᱟ ᱠᱚ ᱢᱟᱧ ᱞᱟᱹᱭᱮᱜᱼᱟ, ᱟᱢᱲᱟ ᱠᱚᱢᱟ ᱱᱚᱛᱮ ᱵᱟᱭ ᱧᱟᱢᱚᱜᱼᱟ, ᱠᱤᱨᱤᱧ ᱛᱮᱦᱚᱸ ᱵᱟᱭ ᱧᱟᱢᱚᱜᱼᱟ, ᱫᱟᱨᱮ ᱦᱚᱸ ᱜᱮ ᱵᱟᱹᱱᱩᱜ ᱟᱹᱱᱤᱡ ᱱᱚᱛᱮ ᱟᱢᱲᱟ ᱫᱟᱨᱮ᱾ ᱛᱚ ᱩᱞ ᱨᱚᱦᱚᱲ ᱱᱟᱦᱟᱜ ᱢᱮᱱᱟᱜᱼᱟ, ᱟᱫᱚ ᱵᱷᱟᱹᱵᱤᱭᱮᱜ ᱟᱹᱧ ᱩᱞ ᱨᱚᱦᱚᱲ ᱥᱟᱞᱟᱜ ᱱᱟᱦᱟᱜ ᱩᱛᱩ ᱠᱚᱣᱟᱹᱧ᱾ ᱟᱨ ᱱᱩᱠᱩ ᱢᱟᱨᱟᱝ ᱢᱟᱨᱟᱝ ᱠᱚᱫᱚᱧ ᱥᱩ ᱦᱩᱭ ᱠᱮᱫ ᱠᱚᱣᱟ᱾ ᱱᱮ ᱱᱮᱱᱟᱜ ᱱᱚᱜᱼᱚᱭ᱾ ᱱᱚᱣᱟ ᱜᱚᱝᱜᱷᱟ ᱨᱟᱥᱮ ᱛᱮ ᱢᱮᱫᱦᱟ ᱠᱚᱠᱚ ᱟᱵᱚᱜᱼᱟ, ᱵᱮᱥ ᱚᱱᱟ ᱢᱮᱫ ᱥᱟᱯᱷᱟᱜ ᱠᱚ ᱞᱟᱹᱭᱟ᱾ ᱟᱫᱚ ᱟᱹᱰᱤ ᱥᱤᱬᱤᱡ ᱜᱮ ᱫᱚ᱾ ᱛᱮᱦᱮᱧ ᱫᱚ ᱥᱤᱛᱩᱝᱟᱭ ᱯᱟᱞᱮ, ᱱᱚᱜᱼᱚᱭ ᱛᱮᱨᱮᱝ ᱠᱮᱜᱼᱟᱭ᱾ ᱟᱨ ᱱᱤᱛᱚᱝ ᱥᱚᱢᱚᱭ ᱦᱩᱭᱩᱜ ᱠᱟᱱᱟ 9ᱴᱟ, ᱟᱨ ᱤᱧ ᱚᱰᱚᱠ ᱟᱠᱟᱱᱟᱹᱧ ᱱᱤᱛᱚᱝ ᱫᱚ ᱦᱟᱴ ᱥᱮᱱᱤᱧ ᱪᱟᱞᱟᱜ ᱠᱟᱱᱟ ᱛᱟᱵᱚᱱ᱾ ᱛᱮᱦᱮᱧ ᱫᱚ ᱢᱚᱜᱚᱲᱵᱟᱨ ᱠᱟᱱᱟ, ᱦᱚᱞᱟ ᱢᱟ ᱥᱳᱢᱵᱟᱨ ᱛᱟᱦᱮᱸ ᱠᱟᱱᱟ, ᱛᱚ ᱛᱮᱦᱮᱧ ᱢᱚᱜᱚᱲᱵᱟᱨ ᱦᱟᱴ ᱠᱩᱡᱚᱝᱜᱚ᱾ ᱛᱚ ᱚᱸᱰᱮ ᱜᱮ ᱥᱮᱱ ᱦᱩᱭᱩᱜ ᱠᱟᱱᱟ ᱱᱟᱦᱟᱜ ᱩᱛᱩ ᱟᱲᱟᱜ ᱠᱚ ᱠᱤᱨᱤᱧ ᱵᱟᱲᱟ᱾ ᱟᱨ ᱱᱚᱰᱮ ᱵᱚᱥ ᱤᱧ ᱛᱟᱺᱜᱤ ᱟᱠᱟᱫᱼᱟ, ᱱᱚᱛᱮ ᱠᱷᱚᱱᱟᱜ ᱦᱤᱡᱩᱜᱼᱟ ᱱᱟᱦᱟᱜ, ᱛᱤᱨᱮ ᱦᱤᱡᱩᱜ ᱠᱟᱱᱟ᱾ ᱛᱚ ᱦᱮᱡ ᱞᱮᱱᱠᱷᱟᱱ ᱚᱱᱟ ᱫᱚ ᱱᱟᱦᱟᱜ ᱵᱚᱱ ᱥᱮᱱᱚᱜᱼᱟ ᱵᱚᱥ ᱜᱟᱹᱰᱤ ᱛᱮ᱾ ᱟᱹᱰᱤ ᱥᱤᱛᱩᱝ ᱜᱮ ᱱᱟᱦᱟᱜ ᱵᱩᱡᱷᱟᱹᱜᱼᱟ ᱯᱟᱞᱮᱱ, ᱡᱟᱦᱟᱸ ᱵᱩᱡᱷᱟᱹᱜ ᱠᱟᱱᱟ᱾ ᱟᱹᱰᱤ ᱡᱳᱨᱮ ᱛᱮᱨᱮᱝ ᱠᱮᱜᱼᱟᱭ᱾ ᱵᱚᱥ ᱜᱟᱹᱰᱤ ᱦᱤᱡᱩᱜ ᱠᱟᱱᱟ, ᱛᱚ ᱚᱱᱟ ᱛᱮᱜᱮ ᱱᱟᱦᱟᱜ ᱥᱮᱱᱚᱜ ᱟᱵᱚᱱ᱾ ᱱᱚᱜᱼᱚᱭ ᱛᱟᱨᱟᱝ ᱥᱮᱴᱮᱨ ᱦᱩᱭᱮᱱᱟ᱾ ᱠᱤᱨᱤᱧ ᱵᱟᱲᱟ ᱠᱚᱫᱚ ᱛᱟᱵᱚᱱᱤᱧ ᱦᱩᱭ ᱠᱮᱜᱼᱟ ᱟᱨ ᱦᱟᱴ ᱥᱮᱱ ᱠᱷᱚᱱᱟᱜ ᱫᱚ ᱚᱰᱚᱠ ᱦᱩᱭᱮᱱᱟ᱾ ᱱᱚᱛᱮ ᱫᱷᱟᱨᱮ ᱫᱷᱟᱨᱮ ᱛᱮ ᱛᱟᱲᱟᱢ ᱟᱠᱟᱫ ᱟᱹᱧ ᱟᱨ ᱟᱹᱰᱤ ᱩᱦᱩᱠ ᱥᱤᱛᱩᱝ ᱜᱮ ᱵᱩᱡᱷᱟᱹᱜ ᱠᱟᱱᱟ᱾ ᱛᱚ ᱱᱤᱛᱚᱝ ᱱᱚᱜᱼᱚᱭ ᱟᱵᱚ ᱵᱚᱥ ᱡᱟᱦᱟᱸ ᱨᱮ ᱛᱤᱸᱜᱩ ᱟᱠᱟᱱᱟ ᱚᱸᱰᱮᱧ ᱥᱮᱴᱮᱨᱚᱜ ᱠᱟᱹᱱᱟᱹᱧ ᱛᱟᱵᱚ᱾ ᱟᱨ ᱱᱚᱜᱼᱚᱭ ᱱᱚᱛᱮ ᱨᱮ ᱵᱚᱥ ᱫᱚ ᱛᱤᱸᱜᱩ ᱟᱠᱟᱱᱟ, ᱱᱚᱣᱟ ᱫᱚ ᱟᱵᱚᱣᱟᱜ ᱵᱚᱥ ᱠᱟᱱᱟ ᱟᱨ ᱦᱟᱱᱟ ᱫᱚ CSF ᱠᱚᱣᱟᱜ ᱵᱚᱥ ᱠᱟᱱᱟ, ᱵᱟᱨᱭᱟ ᱜᱮ ᱛᱤᱸᱜᱩ ᱟᱠᱟᱱᱟ᱾ ᱱᱚᱰᱮ ᱫᱚ ᱚᱱᱠᱟ ᱵᱚᱥ ᱥᱴᱮᱱᱰ ᱫᱚ ᱵᱟᱝ ᱠᱟᱱᱟ, ᱠᱷᱟᱹᱞᱤ ᱱᱚᱰᱮ ᱫᱚ ᱡᱟᱦᱟᱸ ᱱᱚᱝᱠᱟ ᱠᱳᱢᱯᱟᱱᱤ ᱠᱷᱚᱱᱟᱜ ᱦᱤᱡᱩᱜ ᱠᱟᱱᱟ, ᱚᱱᱟ ᱵᱚᱥ ᱠᱚᱜᱮ ᱛᱤᱸᱜᱩ ᱠᱚᱜ ᱠᱟᱱᱟ᱾ ᱟᱨ ᱮᱴᱟᱜ ᱵᱟᱫ ᱵᱟᱹᱠᱤ ᱱᱚᱝᱠᱟ ᱯᱮᱥᱮᱧᱡᱟᱨ ᱵᱚᱥ ᱠᱚᱫᱚ ᱚᱱᱟ ᱵᱚᱥ ᱥᱴᱮᱱᱰ ᱫᱚ, ᱚᱱᱟ ᱫᱚ ᱵᱷᱤᱱᱟᱹ ᱥᱮᱫ ᱨᱮ ᱢᱮᱱᱟᱜᱼᱟ᱾ ᱟᱨ ᱱᱚᱣᱟ ᱠᱳᱢᱯᱟᱱᱤᱭᱟᱜ ᱵᱚᱥ ᱦᱚᱸ ᱚᱱᱟ ᱠᱚᱨᱮ ᱵᱟᱠᱚ ᱛᱤᱸᱜᱩ ᱦᱚᱪᱚᱣᱟᱜᱼᱟ᱾ ᱮᱱᱠᱷᱟᱱ ᱱᱚᱛᱮ ᱦᱟᱴ ᱯᱟᱹᱪᱷᱞᱟᱹ ᱥᱮᱫ ᱨᱮ, ᱱᱚᱛᱮ ᱨᱮᱜᱮ ᱫᱚᱦᱚ ᱠᱟᱜᱼᱟᱭ ᱫᱤᱱ ᱜᱮ᱾ ᱛᱚ ᱫᱮᱡ ᱞᱮᱱ ᱜᱮᱵᱚᱱ ᱢᱮᱱᱟ, ᱴᱟᱭᱤᱢ ᱟᱹᱣᱨᱤ ᱦᱩᱭᱩᱜᱼᱟ 11ᱴᱟ, 11ᱴᱟ ᱨᱮ ᱦᱟᱸᱜ ᱟᱲᱟᱜᱟᱭ᱾ ᱛᱚ ᱥᱚᱢᱚᱭ ᱠᱚ ᱦᱩᱭ ᱞᱮᱱᱠᱷᱟᱱ ᱦᱟᱸᱜ ᱵᱚᱱ ᱥᱮᱱᱚᱜᱼᱟ᱾ ᱱᱚᱛᱮ ᱨᱮ ᱱᱚᱜᱼᱚᱭ ᱱᱚᱝᱠᱟ ᱫᱩᱲᱩᱵ ᱵᱟᱲᱟ ᱦᱩᱭ ᱟᱠᱟᱱᱟ, ᱴᱟᱭᱤᱢ ᱟᱹᱣᱨᱤ ᱦᱩᱭᱩᱜ ᱛᱮ ᱱᱚᱛᱮ ᱟᱨ ᱱᱟᱛᱮ ᱠᱚ᱾ ᱦᱟᱴ ᱠᱷᱚᱱᱟᱜ ᱫᱚ ᱛᱟᱵᱚᱱ ᱨᱩᱣᱟᱹᱲ ᱦᱮᱡ ᱮᱱᱟᱹᱧ ᱟᱨ ᱱᱤᱛᱚᱝ ᱥᱚᱢᱚᱭ ᱦᱩᱭᱩᱜ ᱠᱟᱱᱟ 11:45᱾ ᱛᱚ ᱦᱟᱸᱰᱮ ᱦᱟᱴ ᱠᱷᱚᱱᱟᱜ 11ᱴᱟ ᱨᱮ ᱟᱲᱟᱜ ᱠᱮᱜᱼᱟᱭ ᱟᱨ ᱱᱚᱛᱮ ᱟᱫᱷᱟ ᱜᱷᱚᱱᱴᱟ ᱥᱚᱢᱚᱭ᱾ ᱛᱚ ᱱᱤᱛᱚᱝ ᱜᱮ ᱱᱟᱦᱟᱜ ᱱᱚᱜᱼᱚᱭ ᱥᱮᱴᱮᱨ ᱦᱩᱭᱮᱱᱟ ᱟᱨ ᱱᱤᱛᱚᱝ ᱫᱚ ᱪᱮᱫ ᱠᱚ ᱟᱹᱜᱩ ᱟᱠᱟᱫᱟᱹᱧ ᱚᱱᱟ ᱠᱚᱜᱮ ᱱᱟᱦᱟᱜ ᱩᱛᱩ ᱦᱩᱭᱩᱜᱼᱟ᱾ ᱟᱨ ᱱᱚᱛᱮ ᱨᱮ ᱟᱹᱜᱩ ᱟᱠᱟᱫᱟᱹᱧ ᱱᱚᱜᱼᱚᱭ ᱚᱱᱠᱟ ᱫᱚ ᱟᱲᱟᱜ ᱠᱚ ᱵᱟᱭ ᱧᱟᱢᱚᱜ ᱠᱟᱱᱟ, ᱛᱚ ᱢᱩᱱᱜᱟᱹ ᱟᱲᱟᱜ ᱤᱧ ᱧᱟᱢ ᱠᱮᱜᱼᱟ ᱱᱚᱜᱼᱚᱭ ᱛᱟᱨᱟ ᱯᱞᱟᱥᱴᱤᱠ ᱵᱷᱤᱛᱤᱨ ᱨᱮ᱾ ᱚᱱᱟ ᱫᱚ ᱢᱩᱱᱜᱟᱹ ᱟᱲᱟᱜ ᱠᱟᱱᱟ᱾ ᱟᱨ ᱱᱚᱣᱟ 20 ᱴᱟᱠᱟ ᱟᱹᱜᱩ ᱠᱟᱜ ᱟᱹᱧ ᱢᱤᱫ ᱛᱚᱞ᱾ ᱟᱨ ᱠᱚᱸᱰᱷᱟ, ᱱᱚᱣᱟ ᱦᱚᱸ 20 ᱴᱟᱠᱟ, ᱦᱩᱰᱤᱧ ᱦᱩᱰᱤᱧᱟᱜ᱾ ᱛᱚ 20 ᱴᱟᱠᱟ ᱠᱤᱞᱳ᱾ ᱛᱚ ᱱᱚᱜᱼᱚ ᱱᱚᱝᱠᱟᱱᱟᱜ ᱦᱩᱰᱤᱧ ᱦᱩᱰᱤᱧᱟᱜ ᱤᱧ ᱟᱹᱜᱩ ᱟᱠᱟᱫᱼᱟ 1 ᱠᱤᱞᱳ᱾ ᱛᱚ ᱱᱤᱭᱟᱹ ᱠᱚᱜᱮ ᱱᱟᱦᱟᱜ ᱩᱛᱩ ᱦᱩᱭᱩᱜᱼᱟ ᱛᱟᱵᱚ᱾ ᱟᱨ ᱱᱚᱣᱟ ᱵᱷᱤᱰᱤᱭᱳ ᱢᱟ ᱱᱟᱦᱟᱜ ᱦᱚᱞᱟ ᱠᱷᱚᱱᱟᱜ ᱛᱟᱵᱚᱱ ᱤᱱᱟᱹᱜᱮ ᱢᱮᱱᱟᱜᱼᱟ᱾ ᱛᱚ ᱛᱮᱦᱮᱧ ᱫᱚ ᱱᱤᱱᱟᱹ ᱫᱷᱟᱹᱵᱤᱡ ᱜᱮ, ᱟᱨᱦᱚᱸ ᱧᱟᱯᱟᱢ ᱟᱵᱚᱱ ᱟᱨ ᱢᱤᱫᱴᱤᱡ ᱱᱟᱣᱟ ᱵᱞᱚᱜ ᱨᱮ᱾ ᱛᱚ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱱᱤᱛᱚᱝ ᱱᱚᱣᱟ ᱠᱚ ᱤᱥᱤᱱ ᱵᱟᱲᱟ ᱦᱩᱭᱩᱜᱼᱟ, ᱩᱛᱩ ᱠᱚ, ᱫᱟᱠᱟ ᱠᱚ ᱵᱟᱹᱧ ᱤᱥᱤᱱ ᱦᱚᱴᱚ ᱞᱮᱫ ᱛᱟᱦᱮᱱᱚᱜ, ᱛᱚ ᱱᱤᱛᱚᱝ ᱤᱥᱤᱱ ᱦᱩᱭᱩᱜᱼᱟ᱾ ᱛᱚ ᱴᱷᱤᱠ ᱜᱮᱭᱟ ᱛᱚᱵᱮ, ᱟᱨ ᱱᱤᱱᱟᱹᱜ ᱫᱷᱟᱹᱵᱤᱡ ᱜᱮ, ᱟᱨ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾